ᱛᱮᱦᱮᱧ ᱠᱷᱚᱱ ᱱᱚᱣᱟ ᱡᱟᱦᱮᱨ ᱛᱷᱟᱱ ᱨᱮ, ᱦᱮ ᱱᱟᱭᱠᱮ ᱦᱟᱲᱟᱢ, ᱛᱮᱦᱮᱧ ᱠᱷᱚᱱ ᱱᱚᱣᱟ ᱡᱟᱦᱮᱨ ᱛᱷᱟᱱ ᱨᱮ ᱚᱠᱚᱭ ᱦᱚᱸ ᱛᱤᱥ ᱦᱚᱸ ᱟᱞᱚ ᱧᱮᱞ ᱧᱟᱢ ᱢᱮ ᱫᱟ᱾ ᱟᱨ ᱵᱟᱝᱠᱷᱟᱱ ᱥᱤᱢ ᱜᱮᱰᱮ ᱢᱤᱦᱩ ᱢᱮᱨᱚᱢ ᱞᱮᱠᱟ ᱟᱹᱵᱤᱱ ᱫᱚ ᱱᱚᱣᱟ ᱡᱟᱦᱮᱨ ᱛᱷᱟᱱ ᱨᱮ, ᱟᱹᱵᱤᱱ ᱫᱚ ᱱᱚᱣᱟ ᱡᱟᱦᱮᱨ ᱛᱷᱟᱱ ᱨᱮ ᱵᱚᱸᱜᱟ ᱦᱩᱭᱩᱜ ᱛᱟᱵᱮᱱᱟ᱾ ᱱᱟ, ᱱᱟ, ᱵᱟᱹᱵᱩ! ᱦᱚᱲ ᱱᱚᱝᱠᱟ ᱯᱮ ᱫᱷᱚᱨᱚᱢ ᱠᱚ ᱠᱟᱹᱢᱤ ᱞᱮᱠᱷᱟᱱ, ᱵᱟᱵᱟ ᱫᱚ ᱱᱚᱰᱟ ᱵᱟᱹᱵᱩ ᱢᱮᱱ ᱢᱮ ᱛᱚᱵᱮ ᱩᱡᱟᱲ ᱪᱟᱵᱟ ᱵᱟᱹᱵᱩ, ᱩᱡᱟᱲ ᱪᱟᱵᱟ᱾ ᱱᱚᱰᱟ ᱵᱟᱹᱵᱩ, ᱟᱯᱮ ᱫᱚ ᱥᱟᱱᱟᱢ ᱩᱡᱟᱲ ᱪᱟᱵᱟ ᱜᱮᱭᱟ ᱵᱟᱹᱵᱩ, ᱥᱟᱱᱟᱢ ᱩᱡᱟᱲ ᱪᱟᱵᱟ ᱜᱮᱭᱟ᱾ ᱮᱭ, ᱞᱮᱠᱟ ᱢᱮ! ᱢᱩᱴᱷᱮ, ᱢᱩᱴᱷᱮ, ᱵᱚᱛᱚᱨ ᱟᱞᱚᱢ ᱩᱫᱩᱜ᱾ ᱦᱮ, ᱱᱟᱭᱠᱮ ᱦᱟᱲᱟᱢ! ᱟᱢᱟᱜ ᱚᱱᱟ ᱵᱮᱨᱮᱞ ᱢᱟᱭᱟᱢ ᱡᱟᱝ ᱡᱤᱞ ᱴᱚᱠ ᱠᱷᱩᱵ ᱨᱟᱢᱟ ᱫᱷᱩᱵᱤ᱾ ᱤᱧᱟᱹᱜ ᱠᱟᱛᱷᱟ ᱴᱷᱤᱠ ᱴᱷᱟᱠ ᱫᱤᱥᱟᱹ ᱛᱟᱦᱮᱱ ᱛᱟᱢᱟ᱾ ᱪᱚᱞᱚ ᱜᱚ, ᱪᱚᱞᱚ, ᱪᱟᱞᱟᱜ ᱟᱞᱟᱝ ᱟᱹᱰᱤ ᱢᱟᱨᱟᱝ᱾ ᱟᱫᱚ ᱱᱚᱣᱟ ᱢᱮᱨᱟᱞ ᱜᱷᱩᱴᱩ ᱟᱹᱛᱩ ᱨᱮᱫᱚ ᱵᱟᱞᱟᱝ ᱛᱟᱦᱮᱱᱟ ᱜᱚ, ᱵᱟᱝᱟ ᱜᱚ, ᱵᱟᱝ᱾ ᱚᱱᱠᱟ ᱫᱚ ᱵᱟᱝ ᱠᱚ ᱢᱮᱱᱟ᱾ ᱟᱞᱟᱝ ᱛᱮᱦᱮᱧ ᱱᱚᱣᱟ ᱢᱮᱨᱟᱞ ᱜᱷᱩᱴᱩ ᱟᱹᱛᱩ ᱵᱟᱹᱜᱤ ᱠᱟᱛᱮ ᱡᱟᱦᱟᱸ ᱥᱮᱫ ᱞᱟᱝ ᱪᱟᱞᱟᱣ ᱞᱮᱱᱠᱷᱟᱱ, ᱱᱚᱣᱟ ᱢᱮᱨᱟᱞ ᱜᱷᱩᱴᱩ ᱟᱹᱛᱩ ᱨᱮ ᱡᱟᱦᱮᱨ ᱮᱨᱟ ᱫᱚᱭ ᱩᱪᱷᱟᱹᱱᱚᱜᱼᱟ ᱜᱚ᱾ ᱡᱟᱦᱮᱨ ᱮᱨᱟ ᱫᱚᱭ ᱩᱪᱷᱟᱹᱱᱚᱜᱼᱟ᱾ ᱴᱷᱤᱠ ᱜᱮᱭᱟ ᱵᱟ᱾ ᱚᱱᱟ ᱡᱟᱦᱮᱨ ᱛᱷᱟᱱ ᱨᱮ ᱵᱚᱸᱜᱟ ᱠᱟᱛᱮ ᱤᱧ ᱫᱚ ᱞᱟᱝ ᱠᱮᱫ ᱞᱟᱝᱟ᱾ ᱢᱮᱱᱠᱷᱟᱱ ᱟᱫᱚ ᱱᱚᱣᱟ ᱡᱟᱦᱮᱨ ᱛᱷᱟᱱ ᱛᱮᱫᱚ ᱛᱤᱥ ᱦᱚᱸ ᱵᱟᱞᱟᱝ ᱦᱤᱡᱩᱜᱼᱟ ᱜᱚ, ᱛᱤᱥ ᱦᱚᱸ ᱵᱟᱝ᱾ ᱦᱮᱸ ᱜᱚ, ᱛᱤᱥ ᱦᱚᱸ ᱵᱟᱞᱟᱝ ᱦᱤᱡᱩᱜᱼᱟ᱾ ᱦᱳᱭ, ᱢᱤᱫ ᱢᱤᱫ ᱛᱮ ᱥᱟᱱᱟᱢ ᱠᱚ ᱫᱟᱹᱲ ᱵᱟᱹᱜᱤᱭᱟ ᱞᱟᱝ᱾ ᱟᱨ ᱱᱚᱛᱮ ᱵᱮᱲᱟ ᱦᱚᱸᱭ ᱦᱟᱹᱥᱩᱨᱚᱜ ᱠᱟᱱᱟ ᱜᱚ᱾ ᱪᱚᱞᱚ ᱜᱚ, ᱪᱚᱞᱚ᱾ ᱟᱢ ᱡᱟᱦᱮᱨ ᱮᱨᱟᱣᱟᱜ ᱥᱟᱢᱟᱱ ᱥᱟᱵ ᱢᱮ ᱜᱚ᱾ ᱚᱲᱟᱜ ᱛᱮᱞᱟᱝ ᱨᱩᱣᱟᱹᱲ ᱪᱟᱞᱟᱜᱼᱟ ᱜᱚ᱾ ᱚᱲᱟᱜ ᱛᱮᱞᱟᱝ ᱨᱩᱣᱟᱹᱲ ᱪᱟᱞᱟᱜᱼᱟ᱾ ᱢᱟ ᱜᱚ, ᱢᱟ᱾ ᱱᱚᱣᱟ ᱠᱚ ᱥᱟᱵ ᱢᱮ᱾ ᱪᱚᱞᱚ ᱛᱟᱲᱟᱢ ᱢᱮ᱾ ᱥᱟᱹᱨᱤᱜᱮ, ᱤᱧ ᱫᱚ ᱚᱱᱟ ᱡᱟᱦᱮᱨ ᱛᱷᱟᱱ ᱛᱮᱫᱚ ᱛᱤᱥ ᱦᱚᱸ ᱵᱟᱞᱟᱝ ᱦᱤᱡᱩᱜᱼᱟ᱾ ᱛᱤᱥ ᱦᱚᱸ ᱵᱟᱞᱟᱝ ᱦᱤᱡᱩᱜᱼᱟ᱾ ᱟᱪᱪᱷᱟ, ᱵᱚᱭᱦᱟ ᱠᱚ, ᱥᱟᱱᱟᱢ ᱯᱮ ᱥᱮᱴᱮᱨ ᱠᱟᱱ ᱛᱟᱵᱚᱱᱟ ᱛᱚ? ᱦᱳᱭ ᱫᱟᱫᱟ, ᱥᱟᱱᱟᱢ ᱠᱚᱞᱮ ᱥᱮᱴᱮᱨ ᱟᱠᱟᱱᱟ᱾ ᱟᱪᱪᱷᱟ, ᱟᱪᱪᱷᱟ, ᱟᱪᱪᱷᱟ᱾ ᱢᱟ, ᱱᱚᱣᱟ ᱠᱚᱨᱮ ᱜᱮ ᱫᱩᱲᱩᱵ ᱛᱟᱵᱚᱱ ᱯᱮ᱾ ᱦᱳᱭ, ᱞᱚᱫᱟᱢ ᱵᱟᱹᱵᱩ, ᱚ, ᱟᱪᱪᱷᱟ, ᱞᱚᱫᱟᱢ ᱵᱟᱹᱵᱩ᱾ ᱟᱢ ᱜᱮ ᱚᱯᱮᱠᱠᱷᱟ᱾ ᱞᱚᱫᱟᱢ ᱵᱟᱹᱵᱩ, ᱢᱟᱥᱮ ᱛᱮᱦᱮᱧᱟᱜ ᱫᱩᱯᱲᱩᱵ ᱨᱮ ᱚᱠᱟ ᱜᱟᱞᱢᱟᱨᱟᱣ ᱫᱤᱥᱟᱹ ᱠᱟᱛᱮ ᱫᱩᱯᱲᱩᱵ ᱮᱢ ᱦᱚᱦᱚ ᱟᱠᱟᱫ ᱛᱟᱵᱚᱱᱟ? ᱠᱷᱟᱴᱚ ᱢᱟᱪᱷᱟ ᱛᱮᱢ ᱞᱟᱹᱭ ᱛᱟᱵᱚᱱᱟ᱾ ᱦᱮᱸ, ᱦᱮᱸ᱾ ᱢᱟ᱾ ᱟᱪᱪᱷᱟ ᱵᱚᱭᱦᱟ ᱠᱚ, ᱦᱮᱸ᱾ ᱥᱟᱱᱟᱢ ᱜᱮᱯᱮ ᱥᱮᱴᱮᱨ ᱠᱟᱱ ᱛᱟᱵᱚᱱᱟ᱾ ᱦᱮᱸ᱾ ᱢᱟ, ᱱᱚᱣᱟ ᱠᱚᱨᱮ ᱜᱮ ᱫᱩᱲᱩᱵ ᱛᱟᱵᱚᱱ᱾ ᱦᱮᱸ᱾ ᱟᱪᱪᱷᱟ, ᱞᱚᱵᱟᱫ ᱫᱟ, ᱦᱮᱸ᱾ ᱜᱟᱞᱢᱟᱨᱟᱣ ᱫᱚ ᱮᱛᱚᱦᱚᱵ᱾ ᱦᱮᱸ, ᱮᱛᱚᱦᱚᱵ ᱢᱮ᱾ ᱤᱧ ᱠᱷᱚᱱ ᱢᱟᱨᱟᱝ ᱠᱚᱫᱚ ᱤᱧᱟᱹᱜ ᱢᱟᱱᱚᱛ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱪᱟᱞ ᱠᱟᱛᱮ ᱜᱮ ᱛᱮᱦᱮᱧᱟᱜ ᱦᱩᱰᱤᱧ ᱜᱟᱞᱢᱟᱨᱟᱣ ᱫᱚᱧ ᱮᱛᱚᱦᱚᱵᱮᱫ ᱛᱟᱵᱚᱱᱟ᱾ ᱟᱵᱚ ᱱᱚᱣᱟ ᱵᱮᱱᱟᱞ ᱜᱷᱩᱴᱩ ᱟᱹᱛᱩ ᱨᱮᱫᱚ ᱵᱟᱨᱭᱟ ᱠᱞᱟᱵᱽ ᱢᱮᱱᱟᱜ ᱟᱠᱟᱫᱟ᱾ ᱵᱟᱨᱭᱟ, ᱵᱟᱨᱭᱟ᱾ ᱥᱟᱹᱨᱤ ᱥᱟᱨᱡᱚᱢ ᱵᱤᱨ ᱠᱞᱟᱵᱽ, ᱟᱨ ᱫᱚᱥᱟᱨ ᱫᱚ ᱦᱩᱭᱩᱜ ᱠᱟᱱᱟ ᱠᱚᱫᱮ ᱢᱟᱛᱠᱚᱢ ᱠᱞᱟᱵᱽ᱾ ᱟᱵᱚ ᱫᱚ ᱥᱟᱱᱟᱢ ᱠᱚᱫᱮ ᱢᱟᱛᱠᱚᱢ ᱠᱞᱟᱵᱽ ᱨᱮᱱ ᱦᱚᱲ ᱠᱟᱱᱟ ᱵᱚᱱ᱾ ᱦᱮᱸ᱾ ᱚᱱᱟᱛᱮ ᱟᱵᱚᱣᱟᱜ ᱟᱹᱱ ᱟᱹᱨᱤ ᱥᱟᱹᱨᱤ ᱥᱟᱨᱡᱚᱢ ᱵᱤᱨ ᱠᱞᱟᱵᱽ ᱨᱮᱱ ᱦᱚᱲ ᱠᱚ ᱵᱟᱦᱟ ᱵᱚᱸᱜᱟ ᱦᱤᱞᱳᱜ ᱵᱟᱠᱚ ᱢᱟᱱᱟᱣ ᱵᱟᱛᱟᱣ ᱞᱮᱫ ᱠᱷᱟᱹᱛᱤᱨ ᱡᱟᱦᱮᱨ ᱠᱷᱚᱱ ᱵᱚᱱ ᱫᱟᱞ ᱞᱟᱜᱟᱣ ᱟᱠᱟᱫ ᱠᱚᱣᱟ᱾ ᱦᱮᱸ᱾ ᱟᱨ ᱩᱱᱠᱩ ᱫᱚ ᱟᱵᱚ ᱠᱷᱚᱱ ᱫᱚ ᱛᱤᱥ ᱦᱚᱸ ᱵᱚᱱ ᱞᱟᱦᱟ ᱦᱚᱪᱚ ᱠᱚᱣᱟ, ᱩᱱᱠᱩ ᱫᱚ ᱟᱵᱚ ᱠᱷᱚᱱ ᱛᱟᱭᱚᱢ ᱨᱮᱵᱚᱱ ᱫᱚᱦᱚ ᱠᱚᱣᱟ᱾ ᱚᱱᱟᱛᱮ ᱤᱧᱮ ᱢᱮᱱ ᱫᱚ, ᱟᱵᱚ ᱠᱚᱫᱮ ᱢᱟᱛᱠᱚᱢ ᱠᱞᱟᱵᱽ ᱨᱮᱱ ᱦᱚᱲ ᱫᱚ ᱢᱤᱫ ᱫᱚᱞ ᱨᱮᱱ ᱦᱚᱲ ᱜᱮ ᱢᱮᱱᱟᱜ ᱟᱠᱟᱫ ᱵᱚᱱᱟ᱾ ᱦᱮᱸ᱾ ᱚᱱᱟᱛᱮ ᱟᱵᱚᱣᱟᱜ ᱠᱞᱟᱵᱽ ᱫᱚ ᱱᱤᱛᱚᱜ ᱵᱟᱨᱭᱟᱭ ᱠᱟᱹᱢᱤ ᱠᱟᱱᱟ᱾ ᱢᱤᱫ ᱫᱚ ᱟᱵᱚᱣᱟᱜ ᱠᱞᱟᱵᱽ ᱪᱮᱛᱟᱱ ᱥᱮᱫ ᱥᱮ ᱵᱟᱭ ᱨᱟᱠᱟᱵ ᱤᱫᱤᱭᱮᱫᱟ, ᱟᱨ ᱫᱚᱥᱟᱨ ᱫᱚ ᱨᱟᱡᱽᱱᱤᱛᱤ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱞᱚᱵᱟᱫ ᱫᱟ, ᱱᱚᱜᱼᱚᱭ ᱫᱟᱨᱟᱭ ᱠᱟᱱᱟ ᱤᱞᱮᱠᱥᱚᱱ᱾ ᱦᱮᱸ᱾ ᱵᱟᱦᱟ ᱵᱚᱸᱜᱟ ᱛᱟᱯᱟᱢ ᱦᱤᱞᱳᱜ ᱥᱮ ᱱᱟᱭᱠᱮ ᱫᱟᱞ ᱠᱷᱚᱱᱟᱜ ᱟᱵᱚ ᱠᱞᱟᱵᱽ ᱥᱮ ᱟᱵᱚ ᱫᱚᱞ ᱨᱮᱱ ᱦᱚᱲ ᱛᱚ ᱵᱟᱝ ᱠᱚ ᱦᱟᱱᱛᱮ ᱱᱟᱛᱮ ᱠᱟᱱᱟ᱾ ᱵᱟᱝ, ᱮᱭ ᱞᱚᱫᱟᱢ ᱵᱟᱹᱵᱩ, ᱟᱵᱚ ᱫᱚᱞ ᱨᱮᱱ ᱦᱚᱲ ᱠᱚᱫᱚ ᱢᱚᱴᱷᱮ ᱢᱚᱴᱷᱮ ᱵᱟᱠᱚ ᱦᱟᱱᱛᱮ ᱱᱟᱛᱮ ᱠᱟᱱᱟ᱾ ᱵᱚᱨᱚᱝ ᱩᱱᱠᱩ ᱥᱟᱨᱡᱚᱢ ᱵᱤᱨ ᱠᱞᱟᱵᱽ ᱢᱟᱱᱮ ᱥᱟᱜᱮᱱ ᱛᱟᱠᱚ ᱫᱚᱞ ᱨᱮᱱ, ᱦᱮᱸ᱾ ᱩᱱᱠᱩ ᱦᱚᱲ ᱟᱵᱚ ᱫᱚᱞ ᱨᱮ ᱦᱤᱡᱩᱜ ᱞᱟᱹᱜᱤᱫ ᱠᱟᱛᱷᱟ ᱠᱚ ᱮᱢ ᱟᱠᱟᱫᱟ᱾ ᱪᱮᱫᱟᱜ ᱥᱮ ᱮᱱ ᱦᱤᱞᱳᱜ ᱡᱟᱦᱮᱨ ᱜᱟᱲ ᱛᱟᱯᱟᱢ ᱨᱮ ᱵᱟᱝᱠᱚ ᱫᱟᱲᱮ ᱞᱮᱱ ᱠᱷᱟᱹᱛᱤᱨ᱾ ᱟᱪᱪᱷᱟ ᱞᱚᱫᱟᱢ ᱫᱟᱫᱟ, ᱦᱮᱸ? ᱡᱟᱦᱟᱸᱭ ᱠᱚ ᱡᱩᱫᱤ ᱮᱴᱟᱜ ᱯᱟᱨᱴᱤ ᱠᱷᱚᱱ ᱟᱵᱚᱣᱟᱜ ᱯᱟᱨᱴᱤ ᱛᱮᱠᱚ ᱢᱮᱥᱟ ᱞᱟᱹᱜᱤᱫᱚᱜ ᱠᱟᱱᱟ, ᱩᱱᱠᱩ ᱫᱚᱵᱚᱱ ᱢᱮᱥᱟ ᱠᱚᱣᱟ ᱥᱮ ᱵᱟᱝᱟ? ᱮ ᱭᱟᱨ ᱨᱟᱡᱩ ᱵᱚᱭᱦᱟ, ᱮᱭᱟ ᱢᱮᱥᱟ ᱠᱚᱣᱟ ᱵᱚᱱ᱾ ᱢᱮᱱᱠᱷᱟᱱ ᱟᱵᱚ ᱠᱚᱫᱮ ᱢᱟᱛᱠᱚᱢ ᱠᱞᱟᱵᱽ ᱨᱮᱱᱟᱜ ᱟᱹᱱ ᱟᱹᱨᱤ ᱞᱮᱠᱟᱛᱮ ᱢᱤᱫ ᱢᱤᱫ ᱛᱮ ᱥᱟᱱᱟᱢ ᱵᱚᱱ ᱢᱮᱥᱟ ᱪᱟᱵᱟ ᱠᱚᱣᱟ᱾ ᱦᱮᱸ᱾ ᱥᱟᱱᱟᱢ ᱵᱚᱱ ᱢᱮᱥᱟ ᱪᱟᱵᱟ ᱞᱮᱠᱚ ᱠᱷᱟᱱ ᱜᱮ ᱛᱟᱭᱚᱢ ᱫᱟᱨᱟᱢ ᱟᱵᱚ ᱵᱤᱨᱩᱫᱽ ᱨᱮ ᱚᱠᱚᱭ ᱜᱮ ᱵᱟᱠᱚ ᱛᱤᱸᱜᱩ ᱛᱟᱦᱮᱱᱟ᱾ ᱦᱮᱸ᱾ ᱟᱵᱚ ᱡᱟᱦᱟᱸ ᱵᱚᱱ ᱢᱮᱱᱟ, ᱚᱱᱟ ᱜᱮ ᱦᱩᱭᱩᱜᱼᱟ᱾ ᱮ ᱞᱚᱫᱟᱢ ᱵᱟᱹᱵᱩ, ᱟᱨ ᱡᱩᱫᱤ ᱡᱟᱦᱟᱸᱭ ᱡᱟᱸᱜᱮ ᱠᱚ ᱛᱤᱸᱜᱩᱱᱟ ᱟᱨ ᱟᱵᱚ ᱵᱤᱨᱩᱫᱽ ᱨᱮ ᱠᱟᱛᱷᱟ ᱠᱚ ᱨᱚᱲᱟ, ᱩᱱ ᱫᱚ? ᱮ ᱞᱚᱵᱟ ᱫᱟᱫᱟ, ᱠᱟᱛᱷᱟ ᱨᱮ ᱵᱟᱠᱚ ᱢᱮᱱ ᱠᱟᱫᱟ, ᱦᱮᱸ᱾ ᱵᱤᱧ ᱫᱚ ᱵᱟᱧᱪᱟᱣ ᱠᱚ ᱛᱟᱦᱮᱸ ᱞᱮᱱᱠᱷᱟᱱ ᱛᱤᱥ ᱦᱚᱸ ᱵᱟᱠᱚ ᱥᱚᱡᱷᱮᱜᱼᱟ᱾ ᱵᱟ, ᱵᱟ, ᱵᱟ᱾ ᱤᱧ ᱫᱚ ᱧᱮᱞ ᱠᱮᱫ ᱠᱚᱜᱮᱭᱟ᱾ ᱦᱮᱸ᱾ ᱜᱚᱡ ᱞᱮᱠᱚ ᱠᱷᱟᱱ ᱮᱠᱟᱞ ᱠᱚ ᱥᱚᱡᱷᱮ ᱩᱛᱟᱹᱨᱚᱜᱼᱟ᱾ ᱚᱱᱠᱟ ᱜᱮ ᱜᱚᱛᱚᱢ ᱦᱚᱸ ᱵᱳᱛᱚᱞ ᱠᱷᱚᱱᱟᱜ ᱥᱚᱡᱷᱮ ᱠᱟᱹᱴᱩᱵ ᱛᱮᱫᱚ ᱛᱤᱥ ᱦᱚᱸ ᱵᱟᱢ ᱨᱟᱠᱟᱵ ᱫᱟᱲᱮᱭᱟᱜᱼᱟ᱾ ᱵᱟᱝ, ᱵᱟᱝ᱾ ᱜᱚᱛᱚᱢ ᱨᱟᱠᱟᱵ ᱞᱟᱹᱜᱤᱫ ᱛᱮᱫᱚ ᱠᱟᱹᱴᱤᱡ ᱛᱤ ᱠᱟᱹᱴᱩᱵ ᱫᱚ ᱠᱟᱲᱵᱩᱠ ᱜᱮ ᱦᱩᱭᱩᱜᱼᱟ᱾ ᱴᱷᱤᱠ ᱚᱱᱠᱟ ᱜᱮ ᱟᱵᱚ ᱠᱚᱫᱮ ᱢᱟᱛᱠᱚᱢ ᱠᱞᱟᱵᱽ ᱨᱮᱱᱟᱜ ᱟᱹᱱ ᱟᱹᱨᱤ ᱡᱟᱦᱟᱸᱭ ᱵᱟᱭ ᱢᱟᱱᱟᱣ ᱵᱟᱛᱟᱣᱟ, ᱡᱟᱦᱟᱸᱭ ᱟᱵᱚᱣᱟᱜ ᱠᱟᱛᱷᱟ ᱵᱟᱭ ᱟᱸᱡᱚᱢᱟ, ᱩᱱᱠᱩ ᱫᱚ ᱛᱟᱞ ᱛᱟᱞ ᱛᱮᱵᱚᱱ ᱥᱚᱡᱷᱮ ᱩᱛᱟᱹᱨ ᱠᱚᱣᱟ᱾ ᱥᱚᱡᱷᱮ ᱠᱚ᱾ ᱮ ᱞᱚᱵᱟ ᱫᱟᱫᱟ, ᱟᱹᱰᱤ ᱜᱟᱱ ᱚᱠᱛᱚ ᱯᱚᱞᱚᱢ ᱮᱱᱟ᱾ ᱦᱮᱸ᱾ ᱮᱭᱟ, ᱛᱮᱦᱮᱧ ᱤᱧᱟᱹᱜ ᱵᱞᱚᱠ ᱨᱮ ᱢᱤᱴᱤᱝ ᱢᱮᱱᱟᱜ ᱟᱠᱟᱫᱟ᱾ ᱟᱪᱪᱷᱟ, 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 ᱟᱪᱪᱷᱟ᱾ ᱤᱧ ᱱᱚᱰᱮ ᱪᱟᱞᱟᱜ ᱜᱮ ᱞᱟᱜᱟᱣ ᱤᱧᱟᱹ᱾ ᱟᱪᱪᱷᱟ, ᱟᱪᱪᱷᱟ, ᱟᱪᱪᱷᱟ᱾ ᱱᱚᱜᱼᱚᱭ ᱛᱚ ᱤᱞᱮᱠᱥᱚᱱ ᱥᱮᱴᱮᱨᱚᱜ ᱠᱟᱱᱟ ᱥᱮ? ᱦᱮᱸ, ᱦᱮᱸ᱾ ᱟᱫᱚ ᱚᱱᱟᱛᱤᱧ ᱢᱮᱱᱫᱟ, ᱵᱚᱭᱦᱟ ᱠᱚ, ᱦᱮᱸ᱾ ᱟᱵᱚᱣᱟᱜ ᱛᱮᱦᱮᱧ ᱦᱩᱰᱤᱧ ᱫᱩᱯᱲᱩᱵ ᱫᱚ ᱱᱚᱰᱮ ᱜᱤᱧ ᱢᱩᱪᱟᱹᱫ ᱫᱟ᱾ ᱢᱟ ᱮᱱᱠᱷᱟᱱ ᱡᱚᱦᱟᱨ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱞᱚᱵᱟ ᱫᱟ, ᱦᱮᱸ᱾ ᱪᱟᱞᱟᱜ ᱢᱟᱲᱟᱝ ᱨᱮ ᱟᱢ ᱢᱤᱫᱴᱮᱱ ᱫᱟᱭᱤᱛᱛᱚ ᱮᱢᱟᱢ ᱠᱟᱱᱟ᱾ ᱦᱮᱸ᱾ ᱟᱥᱚᱞ ᱟᱥᱚᱞᱟᱜ ᱜᱟᱞᱢᱟᱨᱟᱣ ᱠᱚᱫᱚ ᱤᱧᱟᱹᱜ ᱤᱫᱤ ᱠᱟᱛᱮ ᱞᱟᱹᱭ ᱵᱩᱡᱷᱟᱹᱣ ᱠᱚ ᱛᱟᱞᱟᱝ ᱢᱮ, ᱦᱮᱸ? ᱦᱚᱸ᱾ ᱢᱟ ᱛᱚᱵᱮ ᱤᱧ ᱫᱩᱧ ᱛᱟᱲᱟᱢ ᱠᱮᱫᱟ, ᱦᱮᱸ? ᱞᱟᱹᱭ, ᱞᱟᱹᱭ, ᱞᱟᱹᱭ᱾ ᱟᱪᱪᱷᱟ ᱵᱚᱭᱦᱟ ᱠᱚ, ᱮᱭᱟ, ᱥᱟᱱᱟᱢ ᱠᱟᱛᱷᱟ ᱵᱚᱱ ᱟᱸᱡᱚᱢ ᱠᱮᱫᱟ ᱛᱚ ᱞᱚᱫᱟᱢ ᱵᱟᱹᱵᱩᱣᱟᱜ? ᱦᱳᱭ᱾ ᱮᱭᱟ, ᱦᱮᱸ᱾ ᱩᱱᱤ ᱫᱚ ᱞᱚᱫᱟᱢ ᱵᱟᱹᱵᱩ, ᱤᱧ ᱫᱚ ᱞᱚᱵᱟ᱾ ᱮᱭᱟ, ᱴᱷᱤᱠ ᱴᱷᱤᱠ ᱠᱟᱛᱷᱟᱧ ᱠᱚᱵᱟ ᱟᱯᱮ ᱠᱟᱱᱟ, ᱫᱤᱥᱟᱹ ᱛᱟᱦᱮᱱ ᱛᱟᱯᱮ ᱢᱟ᱾ ᱦᱚᱸ᱾ ᱵᱟᱠᱷᱟᱡ ᱯᱮ 12 ᱵᱟᱡᱟᱜ ᱛᱟᱯᱮᱭᱟ᱾ ᱦᱚᱸ᱾ ᱮᱭᱟ, ᱞᱚᱫᱟᱢ ᱵᱟᱹᱵᱩ ᱫᱚ ᱱᱤᱭᱟᱹ ᱮᱞᱟᱠᱟ ᱨᱮ ᱥᱟᱱᱟᱢ ᱦᱚᱲ ᱠᱚ ᱵᱚᱛᱚᱨᱮᱭᱟ᱾ ᱦᱮᱸ᱾ ᱮᱭᱟ, ᱞᱚᱫᱟᱢ ᱵᱟᱹᱵᱩ ᱫᱚ ᱱᱤᱭᱟᱹ ᱮᱞᱟᱠᱟ ᱨᱮᱱ ᱢᱟᱨᱟᱝ ᱤᱭᱟᱹ ᱠᱟᱱᱟᱭ, ᱯᱟᱨᱜᱟᱱᱟ᱾ ᱟᱨ ᱢᱟᱨᱟᱝ ᱱᱮᱛᱟ ᱦᱚᱸ ᱠᱟᱱᱟᱭ ᱭᱟ᱾ ᱦᱚᱸ᱾ ᱟᱪᱪᱷᱟ, ᱞᱚᱫᱟᱢ ᱵᱟᱹᱵᱩ ᱡᱟᱦᱟᱸᱭ ᱢᱮᱱᱟ, ᱛᱟᱦᱟᱸᱭ ᱠᱚᱨᱟᱣᱟ᱾ ᱛᱚ ᱟᱵᱮ ᱞᱚᱫᱟᱢ ᱵᱟᱵᱟ ᱫᱚᱞ ᱨᱮᱵᱚᱱ ᱵᱚᱞᱚ ᱠᱟᱱᱟ ᱯᱮ, ᱱᱟᱭ ᱱᱟᱯᱟᱭ ᱛᱮ ᱛᱟᱦᱮᱱ ᱛᱟᱵᱚᱱ ᱯᱮ᱾ ᱦᱳᱭ, ᱦᱳᱭ᱾ ᱟᱪᱪᱷᱟ, ᱴᱷᱤᱠ ᱜᱮᱭᱟ ᱵᱷᱟᱹᱭ᱾ ᱴᱟᱭᱤᱢ ᱦᱚᱸ, ᱥᱚᱢᱚᱭ ᱦᱚᱸ ᱟᱹᱰᱤ ᱜᱟᱱ ᱚᱠᱛᱚ ᱦᱚᱸ ᱫᱟᱹᱲ ᱠᱮᱫᱟ᱾ ᱛᱚ ᱟᱵᱚ ᱩᱱᱟᱹᱜ ᱫᱚ ᱵᱟᱵᱚᱱ ᱜᱟᱞᱢᱟᱨᱟᱣᱟ, ᱠᱟᱨᱚᱱ ᱵᱟᱹᱦᱩ ᱠᱟᱹᱴᱤᱡ ᱫᱚᱨᱚ ᱥᱚᱨᱚ ᱜᱮᱭᱟᱭ, ᱤᱧ ᱦᱚᱸ ᱦᱟᱥᱯᱟᱛᱟᱞ ᱛᱮ ᱤᱫᱤᱭᱮ ᱦᱩᱭᱩᱜ ᱛᱤᱧᱟ᱾ ᱟᱨᱚ ᱛᱟᱭᱚᱢ ᱫᱚᱵᱚᱱ ᱜᱟᱞᱢᱟᱨᱟᱣ ᱛᱤᱦᱤᱧ ᱫᱚ᱾ ᱪᱚᱞᱚ ᱵᱚᱱ, ᱪᱚᱞᱚ᱾ ᱪᱚᱞᱚ ᱵᱚᱱ᱾ ᱦᱮᱸ?